ᱡᱤᱭᱟ ᱦᱮᱢᱵᱨᱚᱢ ᱧᱩᱛᱩᱢ ᱡᱩᱫᱤ ᱢᱩᱥᱞᱟᱹ ᱧᱩᱛᱩᱢ ᱦᱩᱭ ᱫᱟᱲᱮᱭᱟᱜᱼᱟ, ᱥᱮᱢᱚᱞᱤ ᱧᱩᱛᱩᱢ ᱡᱩᱫᱤ ᱛᱮᱦᱮᱧ ᱪᱷᱟᱹᱛᱤᱠ ᱧᱩᱛᱩᱢ ᱦᱩᱭ ᱫᱟᱲᱮᱭᱟᱜᱼᱟ ᱥᱮ ᱫᱤᱠᱩ ᱧᱩᱛᱩᱢ ᱦᱩᱭ ᱫᱟᱲᱮᱭᱟᱜᱼᱟ, ᱛᱟᱦᱚᱞᱮ ᱞᱩᱲᱩ ᱜᱟᱹᱭᱟᱜ ᱡᱟᱦᱟᱸ ᱧᱩᱛᱩᱢ ᱥᱤᱢᱚᱱ ᱦᱮᱢᱵᱨᱚᱢ, ᱛᱟᱦᱚᱞᱮ ᱱᱚᱣᱟ ᱠᱤ ᱠᱷᱨᱤᱥᱴᱟᱱᱟᱜ ᱧᱩᱛᱩᱢ ᱵᱟᱝ ᱦᱩᱭ ᱫᱟᱲᱮᱭᱟᱜᱼᱟ? ᱛᱮᱦᱮᱧ ᱧᱩᱛᱩᱢ ᱛᱟᱞᱟᱛᱮ ᱟᱭᱰᱮᱱᱴᱤᱯᱷᱟᱭ ᱠᱟᱛᱮ ᱡᱩᱫᱤ ᱡᱤᱭᱟ ᱟᱨ ᱵᱟᱝ ᱥᱮᱢᱚᱞᱤ ᱛᱩᱲᱩᱠ ᱟᱨ ᱵᱟᱝ ᱪᱷᱟᱹᱛᱤᱠ ᱠᱚ ᱦᱩᱭ ᱫᱟᱲᱮᱭᱟᱜᱼᱟ, ᱛᱟᱦᱚᱞᱮ ᱞᱩᱲᱩ ᱜᱟᱹᱭᱟᱜ ᱧᱩᱛᱩᱢ ᱦᱚᱸᱛᱚ ᱥᱤᱢᱚᱱ, ᱱᱚᱣᱟ ᱥᱤᱢᱚᱱ ᱦᱮᱢᱵᱨᱚᱢ ᱧᱩᱛᱩᱢ ᱛᱟᱞᱟᱛᱮ ᱛᱮᱦᱮᱧ ᱥᱤᱢᱚᱱ ᱦᱚᱸ ᱠᱷᱨᱤᱥᱴᱟᱱ ᱵᱟᱭ ᱦᱩᱭ ᱫᱟᱲᱮᱭᱟᱜᱼᱟ? ᱛᱮᱦᱮᱧ ᱱᱚᱣᱟ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱛᱮᱦᱮᱧ ᱛᱟᱦᱚᱞᱮ ᱥᱤᱢᱚᱱ ᱦᱮᱢᱵᱨᱚᱢ ᱧᱩᱛᱩᱢ ᱛᱟᱞᱟᱛᱮ ᱡᱟᱦᱟᱸ ᱞᱮᱠᱟᱭ ᱟᱭᱰᱮᱱᱴᱤᱯᱷᱟᱭᱚᱜ ᱠᱟᱱᱟᱭ, ᱚᱱᱟ ᱞᱮᱠᱟᱛᱮ ᱠᱩᱠᱞᱤ ᱦᱚᱸ ᱨᱟᱠᱟᱵ ᱠᱟᱱᱟ ᱢᱤᱫ ᱢᱟᱨᱟᱝ, ᱡᱮ ᱞᱩᱲᱩ ᱜᱟᱹᱭ ᱫᱚ ᱟᱫᱚ ᱥᱟᱱᱛᱟᱲ ᱠᱟᱱᱟᱭ ᱥᱮ ᱠᱷᱨᱤᱥᱴᱟᱱ ᱠᱟᱱᱟᱭ? ᱡᱩᱫᱤ ᱥᱟᱱᱛᱟᱲ ᱠᱟᱱ ᱠᱷᱟᱱᱮ ᱱᱟᱯᱟᱭ ᱠᱟᱛᱷᱟ, ᱟᱨ ᱡᱩᱫᱤ ᱠᱷᱨᱤᱥᱴᱟᱱ ᱵᱟᱝ ᱠᱟᱱ ᱠᱷᱟᱱᱮ ᱛᱮᱦᱮᱧ ᱥᱳᱥᱟᱞ ᱢᱤᱰᱤᱭᱟ ᱛᱟᱞᱟᱨᱮ ᱦᱮᱡ ᱠᱟᱛᱮ ᱞᱟᱹᱭ ᱢᱟᱭ ᱡᱮ ᱤᱧ ᱠᱷᱨᱤᱥᱴᱟᱱ ᱵᱟᱝ ᱠᱟᱹᱱᱟᱹᱧ᱾ ᱟᱨ ᱡᱩᱫᱤ ᱵᱟᱭ ᱞᱟᱹᱭᱟᱭ, ᱛᱟᱦᱚᱞᱮ ᱛᱮᱦᱮᱧ ᱩᱱᱤ ᱥᱟᱱᱛᱟᱲ ᱥᱟᱶᱛᱟ ᱤᱫᱤ ᱠᱟᱛᱮ, ᱢᱟᱱᱮ ᱢᱟᱹᱡᱷᱤ ᱟᱹᱨᱤ ᱥᱤᱥᱴᱮᱢ ᱤᱫᱤ ᱠᱟᱛᱮ, ᱢᱟᱹᱡᱷᱤᱭᱟᱜ ᱵᱤᱪᱟᱹᱨ ᱵᱮᱵᱚᱥᱛᱷᱟ ᱤᱫᱤ ᱠᱟᱛᱮ ᱢᱩᱪᱟᱹᱫ ᱟᱭᱟᱜ ᱨᱤᱯᱞᱮ ᱵᱷᱤᱰᱤᱭᱳ ᱨᱮ ᱪᱮᱫᱟᱜ ᱮ ᱞᱟᱹᱭ ᱠᱟᱫᱟᱭ ᱛᱮᱦᱮᱧ? ᱱᱚᱣᱟ ᱦᱚᱸ ᱛᱮᱦᱮᱧ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱪᱮᱫᱟᱜ ᱥᱮ ᱟᱡ ᱜᱮ ᱠᱷᱩᱫ ᱡᱩᱫᱤ ᱢᱟᱹᱡᱷᱤ ᱟᱹᱨᱤ ᱥᱤᱥᱴᱮᱢ ᱛᱟᱞᱟᱨᱮ ᱵᱟᱹᱱᱩᱜᱮ ᱠᱷᱟᱱ, ᱟᱡ ᱜᱮ ᱡᱩᱫᱤ ᱢᱟᱹᱡᱷᱤ ᱟᱹᱨᱤ ᱥᱤᱥᱴᱮᱢ ᱞᱮᱵᱮᱫ ᱞᱚᱴᱚᱢ ᱠᱟᱛᱮ ᱮᱴᱟᱜ ᱟᱹᱨᱤ ᱨᱮ ᱢᱮᱱᱟᱭᱟ, ᱮᱴᱟᱜ ᱵᱤᱪᱟᱹᱨ ᱵᱮᱵᱚᱥᱛᱷᱟ ᱨᱮ ᱢᱮᱱᱟᱭᱟ, ᱛᱟᱦᱚᱞᱮ ᱛᱮᱦᱮᱧ ᱩᱱᱤ ᱟᱨᱦᱚᱸ ᱢᱟᱹᱡᱷᱤ ᱟᱹᱨᱤ ᱥᱤᱥᱴᱮᱢ ᱨᱮᱱᱟᱜ ᱵᱤᱪᱟᱹᱨ ᱵᱮᱵᱚᱥᱛᱷᱟ ᱤᱫᱤ ᱠᱟᱛᱮ ᱠᱩᱠᱞᱤ ᱨᱟᱠᱟᱵ ᱮᱫᱟᱭ᱾ ᱛᱮᱦᱮᱧ ᱞᱩᱲᱩ ᱜᱟᱹᱭ ᱴᱷᱮᱱ ᱱᱚᱣᱟ ᱜᱮ ᱠᱩᱠᱞᱤ ᱛᱟᱦᱮᱱ ᱠᱟᱱᱟ, ᱱᱚᱣᱟ ᱤᱫᱤ ᱠᱟᱛᱮ ᱟᱢ ᱠᱞᱤᱭᱟᱨ ᱢᱮ, ᱟᱢᱟᱜ ᱥᱤᱢᱚᱱ ᱧᱩᱛᱩᱢ ᱫᱚ ᱟᱫᱚ ᱥᱟᱱᱛᱟᱲ ᱠᱟᱱᱟᱢ ᱥᱮ ᱠᱷᱨᱤᱥᱴᱟᱱ ᱠᱟᱱᱟᱢ? ᱛᱚ ᱢᱮᱱᱠᱷᱟᱱ ᱥᱟᱱᱟᱢ ᱠᱚᱜᱮ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱠᱟᱛᱮ ᱦᱮᱡ ᱥᱮᱴᱮᱨ ᱦᱩᱭᱱᱟ ᱟᱯᱮ ᱠᱚ ᱥᱟᱢᱟᱝ ᱨᱮ᱾ ᱟᱨ ᱱᱤᱛᱚᱜ ᱥᱳᱥᱟᱞ ᱢᱤᱰᱤᱭᱟ ᱨᱮ ᱟᱹᱰᱤ ᱡᱳᱨ ᱜᱮ ᱠᱚᱱᱴᱨᱳᱵᱷᱟᱨᱥᱤ ᱪᱟᱞᱟᱜ ᱠᱟᱱᱟ ᱞᱩᱲᱩ ᱜᱟᱹᱭ ᱟᱨ ᱡᱤᱭᱟ ᱦᱮᱢᱵᱨᱚᱢ ᱤᱫᱤ ᱠᱟᱛᱮ᱾ ᱟᱫᱚ ᱱᱚᱣᱟ ᱠᱚ ᱤᱫᱤ ᱠᱟᱛᱮ ᱜᱮ ᱠᱤᱪᱷᱩᱜᱟᱱ ᱵᱷᱤᱰᱤᱭᱳ ᱛᱟᱞᱟᱨᱮ ᱱᱚᱣᱟ ᱠᱟᱛᱷᱟ ᱵᱚᱱ ᱨᱚᱯᱚᱲᱟᱵᱚᱱ ᱥᱮ ᱜᱟᱞᱚᱪ ᱜᱟᱯᱟᱞᱢᱟᱨᱟᱣ ᱟᱵᱚᱱ᱾ ᱟᱨ ᱦᱚᱞᱟ ᱢᱟᱦᱫᱮᱨ ᱨᱮ ᱡᱟᱦᱟᱸ ᱞᱮᱠᱟ ᱞᱩᱲᱩ ᱜᱟᱹᱭᱟᱜ ᱢᱩᱪᱟᱹᱫ ᱨᱤᱯᱞᱟᱭ ᱵᱷᱤᱰᱤᱭᱳ ᱦᱮᱡ ᱟᱠᱟᱱᱟ, ᱱᱚᱣᱟ ᱨᱤᱯᱞᱟᱭ ᱵᱷᱤᱰᱤᱭᱳ ᱠᱚ ᱤᱫᱤ ᱠᱟᱛᱮ ᱦᱚᱸᱵᱚᱱ ᱜᱟᱞᱚᱪ ᱜᱟᱯᱟᱞᱢᱟᱨᱟᱣ ᱟᱵᱚᱱ᱾ ᱛᱚ ᱢᱮᱱᱠᱷᱟᱱ ᱱᱚᱣᱟ ᱵᱷᱤᱰᱤᱭᱳ ᱨᱮ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱛᱚ ᱢᱮᱱᱠᱷᱟᱱ ᱪᱚᱞᱚ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱛᱚ ᱢᱮᱱᱠᱷᱟᱱ ᱞᱩᱲᱩ ᱜᱟᱹᱭᱟᱜ ᱡᱟᱦᱟᱸ ᱢᱩᱪᱟᱹᱫ ᱨᱤᱯᱞᱟᱭ ᱵᱷᱤᱰᱤᱭᱳ ᱧᱮᱞ ᱦᱩᱭᱱᱟ, ᱱᱚᱣᱟ ᱨᱮ ᱟᱹᱰᱤ ᱥᱟᱛᱟᱢ ᱜᱮ ᱡᱤᱭᱟ ᱦᱮᱢᱵᱨᱚᱢᱟᱜ ᱡᱟᱦᱟᱸ ᱠᱤᱪᱷᱩ ᱢᱤᱥᱴᱮᱠ, ᱱᱚᱣᱟ ᱠᱚ ᱥᱟᱵ ᱨᱟᱠᱟᱵ ᱟᱠᱟᱫᱟ᱾ ᱛᱚ ᱢᱮᱱᱠᱷᱟᱱ ᱡᱟᱦᱟᱸ ᱢᱤᱥᱴᱮᱠ ᱥᱮ ᱡᱟᱦᱟᱸ ᱵᱷᱩᱞᱮ ᱠᱚᱨᱟᱣ ᱟᱠᱟᱫᱟᱭ ᱢᱤᱫᱴᱟᱝ ᱥᱟᱶᱛᱟ ᱥᱩᱥᱟᱹᱨᱤᱭᱟᱹ ᱦᱩᱭ ᱠᱟᱛᱮ ᱡᱤᱭᱟ ᱦᱮᱢᱵᱨᱚᱢ ᱫᱤ, ᱱᱚᱣᱟ ᱫᱚ ᱵᱷᱩᱞ ᱫᱚ ᱵᱷᱩᱞ ᱠᱟᱱ ᱜᱮᱭᱟ᱾ ᱟᱨ ᱚᱱᱟ ᱥᱟᱶ ᱥᱟᱶᱛᱮ ᱡᱟᱹᱥᱛᱤ ᱠᱟᱭᱛᱮ ᱚᱱᱟ ᱵᱷᱤᱰᱤᱭᱳ ᱨᱮ ᱡᱟᱦᱟᱸ ᱠᱟᱛᱷᱟᱭ ᱨᱟᱠᱟᱵ ᱟᱠᱟᱫᱟ, ᱵᱟᱝ ᱮᱴᱟᱜ ᱮᱴᱟᱜ ᱨᱳᱥᱴᱟᱨ ᱵᱚᱭᱦᱟ ᱠᱚᱦᱚᱸ ᱡᱟᱦᱟᱸ ᱞᱮᱠᱟ ᱟᱠᱚᱣᱟᱜ ᱵᱷᱤᱰᱤᱭᱳ ᱛᱟᱞᱟᱛᱮ ᱠᱟᱛᱷᱟ ᱠᱚ ᱨᱟᱠᱟᱵ ᱟᱠᱟᱫᱟ ᱠᱚ, ᱡᱟᱦᱟᱸ ᱫᱚ ᱦᱩᱭᱩᱜ ᱠᱟᱱᱟ ᱢᱟᱹᱡᱷᱤ ᱟᱹᱨᱤ ᱥᱤᱥᱴᱮᱢ ᱞᱮᱵᱮᱫ ᱯᱟᱨᱚᱢ ᱠᱟᱛᱮᱫ ᱥᱮ ᱞᱮᱵᱮᱫ ᱞᱚᱴᱚᱢ ᱠᱟᱛᱮᱫ ᱛᱮᱦᱮᱧ ᱡᱤᱭᱟ ᱦᱮᱢᱵᱨᱚᱢ ᱫᱤ ᱪᱮᱫᱟᱜ ᱯᱩᱞᱤᱥ ᱯᱨᱚᱥᱟᱥᱚᱱ ᱴᱷᱮᱱᱮ ᱪᱟᱞᱟᱣ ᱮᱱᱟᱭ ᱥᱮ ᱥᱟᱭᱵᱟᱨ ᱛᱷᱟᱱᱟ ᱨᱮ ᱪᱮᱫᱟᱜ ᱚᱵᱷᱤᱡᱳᱜᱽ ᱮ ᱮᱢ ᱠᱮᱫᱟ ᱡᱮ ᱢᱟᱹᱡᱷᱤ ᱟᱹᱨᱤ ᱥᱤᱥᱴᱮᱢ ᱛᱟᱞᱟ ᱛᱮᱜᱮ ᱛᱮᱦᱮᱧ ᱵᱤᱪᱟᱹᱨ ᱟᱪᱟᱨ ᱵᱟᱝ ᱜᱟᱱ ᱠᱚᱜᱼᱟ? ᱦᱮᱸ, ᱜᱟᱱ ᱠᱚᱜᱼᱟ᱾ ᱢᱮᱱᱠᱷᱟᱱ ᱛᱮᱦᱮᱧ ᱪᱮᱫᱟᱜ ᱮ ᱪᱟᱞᱟᱣ ᱮᱱᱟᱭ? ᱟᱨ ᱛᱚ ᱢᱮᱱᱠᱷᱟᱱ ᱚᱱᱟ ᱪᱮᱫᱟᱜ ᱮ ᱪᱟᱞᱟᱣ ᱮᱱᱟ, ᱱᱚᱣᱟ ᱤᱫᱤ ᱠᱟᱛᱮᱫ, ᱱᱚᱣᱟ ᱵᱷᱤᱰᱤᱭᱳ ᱨᱮᱱᱟᱜ ᱱᱚᱣᱟ ᱤᱫᱤ ᱠᱟᱛᱮ ᱤᱧ ᱞᱟᱹᱭ ᱟᱵᱚᱱᱟ᱾ ᱢᱮᱱᱠᱷᱟᱱ ᱯᱳᱭᱞᱳ ᱡᱟᱦᱟᱸ ᱠᱚᱱᱴᱨᱳᱵᱷᱟᱨᱥᱤ ᱨᱟᱠᱟᱵ ᱞᱮᱱᱟ ᱥᱩᱥᱢᱤᱛᱟ ᱦᱮᱢᱵᱨᱚᱢ, ᱡᱟᱦᱟᱸ ᱪᱷᱟᱹᱛᱤᱠ ᱠᱩᱲᱤ, ᱱᱩᱭ ᱥᱟᱶᱛᱮ, ᱱᱚᱣᱟ ᱤᱫᱤ ᱠᱟᱛᱮ ᱡᱟᱦᱟᱸ ᱞᱮᱠᱟ ᱠᱟᱛᱷᱟ ᱵᱚᱱ ᱨᱟᱠᱟᱵ ᱫᱟᱵᱚᱱ, ᱢᱮᱱᱠᱷᱟᱱ ᱚᱱᱟ ᱠᱟᱛᱷᱟ ᱨᱟᱠᱟᱵ ᱥᱟᱶ ᱥᱟᱶ ᱛᱮᱜᱮ ᱞᱩᱲᱩ ᱜᱟᱹᱭ ᱡᱟᱦᱟᱸ ᱞᱮᱠᱟ ᱡᱤᱭᱟ ᱦᱮᱢᱵᱨᱚᱢᱮ ᱨᱳᱥᱴ ᱠᱮᱫᱮᱭᱟ, ᱱᱚᱣᱟ ᱨᱳᱥᱴ ᱨᱮᱱᱟᱜ ᱢᱮᱱ ᱡᱟᱦᱟᱸ ᱠᱟᱨᱚᱱ ᱛᱟᱦᱮᱸ ᱠᱟᱱᱟ, ᱵᱟᱝ ᱡᱟᱦᱟᱸ ᱠᱷᱟᱹᱛᱤᱨ ᱨᱳᱥᱴ ᱠᱮᱫᱮᱭᱟ, ᱱᱚᱣᱟ ᱫᱚ ᱚᱸᱰᱮ ᱡᱟᱦᱟᱸ ᱞᱮᱠᱟ ᱧᱮᱞ ᱟᱠᱟᱱᱟ ᱡᱮ ᱧᱩᱛᱩᱢ ᱠᱷᱟᱹᱛᱤᱨ ᱛᱮ, ᱡᱮ ᱡᱤᱭᱟ ᱫᱚ ᱛᱩᱲᱩᱠ ᱧᱩᱛᱩᱢ ᱠᱟᱱᱟ ᱟᱨ ᱵᱟᱝ ᱥᱮᱢᱚᱞᱤ ᱫᱚ ᱫᱤᱠᱩ ᱧᱩᱛᱩᱢ ᱠᱟᱱᱟ, ᱢᱮᱱᱠᱷᱟᱱ ᱥᱟᱱᱛᱟᱲ ᱧᱩᱛᱩᱢ ᱛᱟᱭ ᱩᱠᱩᱨ ᱡᱤᱭᱟ ᱦᱮᱢᱵᱨᱚᱢᱟᱜ? ᱱᱤᱭᱟᱹ ᱤᱫᱤ ᱠᱟᱛᱮ ᱡᱟᱦᱟᱸ ᱢᱮᱱᱞᱤ ᱨᱳᱥᱴ ᱥᱮ ᱡᱟᱦᱟᱸ ᱠᱚᱱᱴᱨᱳᱵᱷᱟᱨᱥᱤ ᱡᱤᱭᱟ ᱦᱮᱢᱵᱨᱚᱢ ᱟᱨ ᱞᱩᱲᱩ ᱜᱟᱹᱭ ᱛᱟᱞᱟᱨᱮ, ᱱᱚᱣᱟ ᱡᱟᱹᱥᱛᱤ ᱠᱟᱭᱛᱮ ᱱᱤᱛᱚᱜ ᱧᱮᱞ ᱟᱠᱟᱱᱟ᱾ ᱟᱨ ᱚᱱᱟ ᱤᱫᱤ ᱠᱟᱛᱮ ᱜᱮ ᱱᱤᱛᱚᱜ ᱤᱧ ᱞᱟᱹᱭᱟ ᱡᱮ ᱞᱩᱲᱩ ᱜᱟᱹᱭ ᱚᱱᱟ ᱵᱷᱤᱰᱤᱭᱳ ᱛᱟᱞᱟᱨᱮ ᱵᱟᱝ ᱨᱳᱥᱴ ᱵᱷᱤᱰᱤᱭᱳ ᱨᱮ ᱡᱟᱦᱟᱸ ᱞᱮᱠᱟᱭ ᱞᱟᱹᱭ ᱠᱮᱫᱟᱭ ᱡᱮ ᱡᱤᱭᱟ ᱦᱮᱢᱵᱨᱚᱢ ᱫᱚ ᱢᱩᱥᱞᱟᱹ ᱧᱩᱛᱩᱢ ᱠᱟᱱᱟ ᱟᱨ ᱵᱟᱝ ᱥᱮᱢᱚᱞᱤ ᱦᱮᱢᱵᱨᱚᱢ ᱫᱚ ᱫᱤᱠᱩ ᱧᱩᱛᱩᱢ ᱠᱟᱱᱟ, ᱢᱮᱱᱠᱷᱟᱱ ᱥᱟᱱᱛᱟᱲ ᱧᱩᱛᱩᱢ ᱫᱚ ᱩᱠᱩᱨ ᱛᱟᱭ, ᱱᱚᱣᱟᱴᱟᱜ ᱠᱟᱛᱷᱟ ᱢᱮᱱᱞᱤ ᱨᱟᱠᱟᱵ ᱟᱠᱟᱱᱟ᱾ ᱛᱚᱵᱮ ᱠᱷᱟᱱ ᱛᱮᱦᱮᱧ ᱞᱩᱲᱩ ᱜᱟᱹᱭ ᱡᱟᱦᱟᱸ ᱠᱟᱛᱷᱟᱭ ᱥᱟᱵ ᱨᱟᱠᱟᱵ ᱟᱠᱟᱫᱟᱭ, ᱧᱩᱛᱩᱢ ᱢᱮᱱᱛᱮ ᱡᱩᱫᱤ ᱡᱟᱦᱟᱸᱭ ᱛᱮᱦᱮᱧ ᱵᱚᱱ ᱟᱭᱰᱮᱱᱴᱤᱯᱷᱟᱭ ᱮᱭᱟ, ᱛᱟᱦᱚᱞᱮ ᱤᱧᱦᱚᱸ ᱚᱱᱠᱟ ᱞᱮᱠᱟᱧ ᱞᱟᱹᱭᱟ, ᱥᱮ ᱯᱟᱨᱥᱚᱱᱟᱞ ᱤᱧᱟᱹᱜ ᱡᱟᱦᱟᱸ ᱞᱮᱠᱟ ᱢᱚᱛᱟᱢᱚᱛ ᱥᱮ ᱳᱯᱤᱱᱤᱭᱚᱱ ᱡᱟᱦᱟᱸ ᱠᱟᱱ ᱛᱤᱧᱟᱹ, ᱡᱮ ᱛᱮᱦᱮᱧ ᱥᱤᱢᱚᱱ ᱦᱮᱢᱵᱨᱚᱢ, ᱥᱤᱢᱚᱱ, ᱱᱚᱣᱟ ᱥᱤᱢᱚᱱ ᱦᱮᱢᱵᱨᱚᱢ ᱦᱚᱸ ᱯᱟᱞᱮᱱ ᱥᱟᱱᱛᱟᱲ ᱧᱩᱛᱩᱢ ᱞᱮᱠᱟ ᱫᱚ ᱵᱟᱝ ᱵᱩᱡᱷᱟᱹᱜ ᱠᱟᱱᱟ᱾ ᱥᱤᱢᱚᱱ ᱥᱮ ᱥᱟᱭᱢᱚᱱ, ᱱᱚᱜᱼᱚ ᱱᱤᱝᱠᱟᱱᱟᱜ ᱧᱩᱛᱩᱢ ᱠᱚ ᱛᱮᱦᱮᱧ ᱥᱟᱱᱛᱟᱲ ᱧᱩᱛᱩᱢ ᱞᱮᱠᱟ ᱫᱚ ᱵᱟᱝ ᱵᱩᱡᱷᱟᱹᱜ ᱠᱟᱱᱟ᱾ ᱛᱮᱦᱮᱧ ᱫᱚ ᱯᱟᱞᱮᱱ ᱱᱚᱣᱟ ᱧᱩᱛᱩᱢ ᱠᱚᱦᱚᱸ ᱠᱷᱨᱤᱥᱴᱟᱱᱟᱜ ᱧᱩᱛᱩᱢ ᱞᱮᱠᱟ ᱵᱩᱡᱷᱟᱹᱜ ᱠᱟᱱᱟ᱾ ᱛᱟᱦᱚᱞᱮ ᱠᱤ ᱛᱮᱦᱮᱧ ᱞᱩᱲᱩ ᱜᱟᱹᱭ ᱫᱚ ᱠᱷᱨᱤᱥᱴᱟᱱ ᱠᱟᱱᱟᱭ? ᱱᱤᱭᱟᱹ ᱦᱚᱸ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱛᱮᱦᱮᱧ ᱥᱳᱥᱟᱞ ᱢᱤᱰᱤᱭᱟ ᱨᱮ ᱦᱮᱡ ᱠᱟᱛᱮᱫ ᱞᱩᱲᱩ ᱜᱟᱹᱭ ᱱᱚᱣᱟᱭ ᱞᱟᱹᱭ ᱢᱟᱭ ᱡᱮ ᱚᱱᱟ ᱡᱟᱦᱟᱸᱭᱟᱜ ᱧᱩᱛᱩᱢ, ᱱᱚᱣᱟ ᱧᱩᱛᱩᱢ ᱛᱟᱞᱟᱛᱮ ᱡᱮ ᱟᱡ ᱡᱟᱦᱟᱸ ᱞᱮᱠᱟ ᱛᱮᱦᱮᱧ ᱠᱷᱨᱤᱥᱴᱟᱱ ᱞᱮᱠᱟᱭ ᱯᱨᱚᱢᱟᱱᱚᱜ ᱠᱟᱱᱟᱭ, ᱠᱷᱨᱤᱥᱴᱟᱱ ᱵᱟᱝ ᱠᱟᱱᱟᱭ, ᱱᱚᱣᱟ ᱠᱟᱛᱷᱟᱭ ᱞᱟᱹᱭ ᱢᱟᱭ᱾ ᱟᱨ ᱡᱩᱫᱤ ᱥᱟᱱᱛᱟᱲ ᱠᱟᱱ ᱠᱷᱟᱱᱮ, ᱱᱚᱣᱟ ᱦᱚᱸᱭ ᱞᱟᱹᱭ ᱢᱟᱭ᱾ ᱟᱫᱚ ᱠᱟᱛᱷᱟ ᱫᱚ ᱱᱚᱰᱮ ᱠᱟᱱᱟ, ᱛᱮᱦᱮᱧ ᱞᱩᱲᱩ ᱜᱟᱹᱭᱟᱜ ᱡᱟᱦᱟᱸ ᱞᱮᱠᱟ ᱧᱩᱛᱩᱢ ᱛᱟᱭ ᱥᱤᱢᱚᱱ ᱦᱮᱢᱵᱨᱚᱢ, ᱡᱟᱦᱟᱸ ᱫᱚ ᱦᱩᱭᱩᱜ ᱠᱟᱱᱟ, ᱞᱟᱹᱭᱟᱫ ᱵᱚᱱᱟᱹᱧ, ᱱᱚᱰᱮ ᱱᱚᱣᱟ ᱫᱚ ᱠᱷᱨᱤᱥᱴᱟᱱ ᱞᱮᱠᱟ ᱟᱸᱡᱚᱢᱚᱜ ᱠᱟᱱᱟ᱾ ᱢᱮᱱᱠᱷᱟᱱ ᱛᱟᱦᱚᱞᱮ ᱠᱤ ᱩᱱᱤ ᱛᱮᱦᱮᱧ ᱞᱩᱲᱩ ᱜᱟᱹᱭ ᱫᱚ ᱠᱷᱨᱤᱥᱴᱟᱱ ᱠᱟᱱᱟᱭ? ᱡᱩᱫᱤ ᱠᱷᱨᱤᱥᱴᱟᱱ ᱠᱟᱱ ᱠᱷᱟᱱᱮ, ᱛᱟᱦᱚᱞᱮ ᱛᱮᱦᱮᱧ ᱥᱟᱱᱛᱟᱲ ᱥᱟᱶᱛᱟ ᱥᱮ ᱢᱟᱹᱡᱷᱤ ᱟᱹᱨᱤ ᱥᱤᱥᱴᱮᱢ ᱫᱚ ᱚᱠᱚᱭ ᱞᱟᱦᱟᱛᱮ ᱞᱮᱵᱮᱫ ᱞᱚᱴᱚᱢ ᱟᱠᱟᱫᱟᱭ ᱥᱮ ᱞᱮᱵᱮᱫ ᱯᱟᱨᱚᱢ ᱟᱠᱟᱫᱟᱭ? ᱱᱚᱣᱟ ᱛᱮᱦᱮᱧ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱡᱤᱭᱟ ᱦᱮᱢᱵᱨᱚᱢ ᱯᱷᱟᱥᱴᱮ ᱞᱮᱵᱮᱫ ᱞᱚᱴᱚᱢ ᱟᱠᱟᱫᱟᱭ ᱥᱮ ᱞᱩᱲᱩ ᱜᱟᱹᱭ ᱯᱷᱟᱥᱴᱮ ᱞᱮᱵᱮᱫ ᱞᱚᱴᱚᱢ ᱟᱠᱟᱫᱟᱭ? ᱛᱮᱦᱮᱧ ᱯᱩᱞᱤᱥ ᱯᱨᱚᱥᱟᱥᱚᱱ ᱴᱷᱮᱱ ᱫᱟᱨᱚᱥᱛᱚ ᱟᱠᱟᱱᱟ ᱡᱤᱭᱟ ᱦᱮᱢᱵᱨᱚᱢ᱾ ᱱᱚᱣᱟ ᱫᱚ ᱟᱵᱚ ᱥᱟᱱᱟᱢ ᱠᱚᱜᱮ ᱵᱚᱱ ᱵᱟᱲᱟᱭᱟᱵᱚᱱ᱾ ᱢᱮᱱᱠᱷᱟᱱ ᱛᱮᱦᱮᱧ ᱱᱚᱣᱟ ᱜᱮ ᱯᱩᱥᱴᱟᱹ ᱯᱩᱥᱴᱤ ᱥᱮ ᱯᱷᱟᱨᱪᱟ ᱯᱷᱟᱹᱨᱪᱤ ᱵᱟᱝ ᱵᱩᱡᱷᱟᱹᱜ ᱠᱟᱱᱟ, ᱛᱮᱦᱮᱧ ᱞᱩᱲᱩ ᱜᱟᱹᱭ ᱫᱚᱭ ᱚᱠᱚᱭ ᱠᱟᱱᱟᱭ? ᱥᱟᱱᱛᱟᱲ ᱠᱟᱱᱟᱭ ᱥᱮ ᱠᱷᱨᱤᱥᱴᱟᱱ ᱠᱟᱱᱟᱭ? ᱡᱩᱫᱤ ᱥᱟᱱᱛᱟᱲ ᱠᱟᱱ ᱠᱷᱟᱱᱮ ᱵᱷᱟᱜᱮ ᱠᱟᱛᱷᱟ, ᱟᱨ ᱡᱩᱫᱤ ᱥᱟᱱᱛᱟᱲ ᱵᱟᱝ ᱠᱟᱱ ᱠᱷᱟᱱᱮ, ᱛᱟᱦᱚᱞᱮ ᱤᱧ ᱫᱩᱧ ᱢᱚᱱᱮᱭᱟ ᱡᱤᱭᱟ ᱦᱮᱢᱵᱨᱚᱢ ᱛᱮᱦᱮᱧ ᱡᱟᱦᱟᱸ ᱞᱮᱠᱟ ᱯᱩᱞᱤᱥ ᱯᱨᱚᱥᱟᱥᱚᱱ ᱥᱮ ᱟᱵᱚᱣᱟᱜ ᱥᱟᱱᱛᱟᱲ ᱥᱟᱶᱛᱟ ᱨᱮᱱᱟᱜ ᱵᱤᱪᱟᱹᱨ ᱵᱮᱵᱚᱥᱛᱷᱟ, ᱢᱟᱹᱡᱷᱤ ᱟᱹᱨᱤ ᱥᱤᱥᱴᱮᱢ ᱞᱮᱵᱮᱫ ᱞᱚᱴᱚᱢ ᱠᱟᱛᱮ ᱪᱟᱞᱟᱣ ᱠᱟᱱᱟᱭ, ᱚᱱᱟ ᱞᱟᱦᱟᱨᱮ ᱞᱩᱲᱩ ᱜᱟᱹᱭ ᱜᱮ ᱛᱮᱦᱮᱧ ᱟᱵᱚ ᱥᱟᱱᱛᱟᱲ ᱥᱟᱶᱛᱟ ᱟᱨ ᱵᱟᱝ ᱢᱟᱹᱡᱷᱤ ᱟᱹᱨᱤ ᱥᱤᱥᱴᱮᱢ ᱫᱚᱭ ᱞᱮᱵᱮᱫ ᱞᱚᱴᱚᱢ ᱟᱠᱟᱫᱟᱭ᱾ ᱟᱨ ᱚᱱᱟ ᱠᱷᱟᱹᱛᱤᱨ ᱛᱮ ᱛᱮᱦᱮᱧ ᱥᱟᱱᱛᱟᱲ ᱠᱷᱚᱱᱟᱜ ᱩᱱᱤ ᱫᱚ ᱠᱷᱨᱤᱥᱴᱟᱱ ᱡᱟᱹᱛᱤ ᱨᱮ ᱪᱟᱞᱟᱣ ᱠᱟᱱᱟᱭ᱾ ᱛᱮᱦᱮᱧ ᱤᱧ ᱠᱷᱨᱤᱥᱴᱟᱱ ᱡᱟᱹᱛᱤ ᱥᱮ ᱮᱴᱟᱜ ᱮᱴᱟᱜ ᱡᱟᱦᱟᱸ ᱡᱟᱹᱛᱤ ᱠᱚ ᱢᱮᱱᱟᱜ ᱠᱚᱣᱟ, ᱱᱚᱣᱟ ᱡᱟᱹᱛᱤ, ᱤᱧ ᱱᱚᱣᱟ ᱚᱠᱟ ᱡᱟᱹᱛᱤ ᱦᱚᱸ ᱵᱟᱹᱧ ᱚᱯᱚᱢᱟᱱ ᱮᱫᱟ᱾ ᱥᱟᱱᱟᱢ ᱡᱟᱭᱜᱟ ᱨᱮᱜᱮ ᱟᱠᱚᱣᱟᱜ ᱡᱚᱛᱷᱟᱛ ᱴᱷᱟᱶ ᱨᱮ ᱟᱠᱚᱣᱟᱜ ᱫᱷᱚᱨᱚᱢ ᱥᱮ ᱟᱠᱚᱣᱟᱜ ᱡᱟᱹᱛᱤ ᱫᱚ ᱥᱚᱨᱮᱥ ᱜᱮ ᱛᱟᱠᱚᱣᱟ᱾ ᱚᱱᱟ ᱛᱮᱦᱮᱧ ᱡᱩᱫᱤ ᱩᱱᱤ ᱥᱟᱱᱛᱟᱲ ᱵᱟᱝ ᱠᱟᱱ ᱠᱷᱟᱱᱮ, ᱩᱱᱤ ᱛᱮᱦᱮᱧᱟᱜ ᱡᱟᱦᱟᱸᱭ ᱟᱭᱟᱜ ᱧᱩᱛᱩᱢ, ᱱᱚᱣᱟ ᱥᱤᱢᱚᱱ ᱦᱮᱢᱵᱨᱚᱢ, ᱱᱚᱣᱟ ᱧᱩᱛᱩᱢ ᱛᱮ ᱡᱟᱦᱟᱸ ᱞᱮᱠᱟ ᱛᱮᱦᱮᱧ ᱟᱭᱰᱮᱱᱴᱤᱯᱷᱟᱭᱚᱜ ᱠᱟᱱᱟᱭ, ᱥᱮ ᱡᱟᱦᱟᱸ ᱞᱮᱠᱟ ᱱᱚᱣᱟ ᱥᱤᱢᱚᱱ ᱦᱮᱢᱵᱨᱚᱢ ᱫᱚ ᱡᱟᱹᱥᱛᱤ ᱠᱟᱭᱛᱮ ᱠᱷᱨᱤᱥᱴᱟᱱ ᱠᱚᱣᱟᱜ ᱜᱮ ᱟᱸᱡᱚᱢ ᱟᱠᱟᱱᱟ, ᱚᱱᱟ ᱞᱮᱠᱟᱛᱮ ᱡᱩᱫᱤ ᱩᱱᱤ ᱠᱷᱨᱤᱥᱴᱟᱱ ᱠᱟᱱ ᱠᱷᱟᱱᱮ, ᱛᱟᱦᱚᱞᱮ ᱛᱮᱦᱮᱧ ᱩᱱᱤ ᱥᱟᱱᱛᱟᱲ ᱥᱟᱶᱛᱟ ᱤᱫᱤ ᱠᱟᱛᱮᱫ ᱵᱟᱝ ᱥᱟᱱᱛᱟᱲᱟᱜ ᱟᱹᱨᱤᱪᱟᱹᱞᱤ ᱵᱟᱝ ᱥᱟᱱᱛᱟᱲᱟᱜ ᱢᱟᱹᱡᱷᱤ ᱟᱹᱨᱤ ᱥᱤᱥᱴᱮᱢ ᱤᱫᱤ ᱠᱟᱛᱮᱫ ᱪᱮᱫᱟᱜ ᱱᱤᱝᱠᱟᱹᱱᱟᱜ ᱠᱩᱠᱞᱤ ᱨᱟᱠᱟᱵ ᱮᱫᱟᱭ? ᱪᱮᱫᱟᱜ ᱥᱮ ᱠᱷᱩᱫ ᱟᱡ ᱥᱟᱱᱛᱟᱲ ᱵᱟᱝ ᱠᱟᱱᱟᱭ᱾ ᱟᱨ ᱚᱱᱟ ᱥᱟᱶ ᱥᱟᱶᱛᱮ ᱱᱚᱣᱟ ᱦᱚᱸᱧ ᱞᱟᱹᱭᱟ ᱡᱮ ᱛᱮᱦᱮᱧ ᱡᱟᱦᱟᱸᱭ ᱜᱮ ᱡᱟᱦᱟᱸᱭᱟᱜ ᱡᱟᱹᱛᱤ ᱨᱮᱜᱮ ᱪᱟᱞᱟᱣ ᱫᱟᱲᱮᱭᱟᱜᱼᱟᱭ, ᱢᱮᱱᱠᱷᱟᱱ ᱱᱚᱣᱟ ᱢᱮᱱᱛᱮ ᱫᱚ ᱱᱚᱣᱟ ᱫᱚ ᱵᱟᱝ ᱠᱟᱱᱟ ᱛᱮᱦᱮᱧ ᱤᱧ ᱮᱴᱟᱜ ᱮᱴᱟᱜ ᱡᱟᱹᱛᱤᱧ ᱚᱯᱚᱢᱟᱱ ᱮᱫᱟ᱾ ᱡᱚᱛᱷᱟᱛ ᱡᱟᱭᱜᱟ ᱨᱮ ᱟᱠᱚᱣᱟᱜ ᱡᱟᱹᱛᱤ, ᱟᱠᱚᱣᱟᱜ ᱫᱷᱚᱨᱚᱢ, ᱟᱠᱚᱣᱟᱜ ᱠᱚᱨᱚᱢ, ᱱᱚᱣᱟ ᱫᱚ ᱟᱠᱚᱣᱟᱜ ᱥᱚᱨᱮᱥ ᱜᱮ ᱛᱟᱠᱚᱣᱟ᱾ ᱢᱮᱱᱠᱷᱟᱱ ᱛᱮᱦᱮᱧ ᱡᱟᱦᱟᱸ ᱡᱤᱭᱟ ᱦᱮᱢᱵᱨᱚᱢ ᱡᱟᱦᱟᱸ ᱠᱟᱛᱷᱟ ᱯᱮ ᱞᱟᱹᱭ ᱫᱟᱯᱮ ᱡᱮ ᱩᱱᱤ ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱥᱤᱥᱴᱮᱢᱮ ᱞᱮᱵᱮᱫ ᱞᱚᱴᱚᱢ ᱟᱠᱟᱫᱟ, ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱥᱤᱥᱴᱮᱢ ᱵᱟᱹᱜᱤ ᱠᱟᱛᱮ ᱛᱮᱦᱮᱧ ᱩᱱᱤ ᱯᱩᱞᱤᱥ ᱯᱨᱚᱥᱟᱥᱚᱱ ᱴᱷᱮᱱᱮ ᱪᱟᱞᱟᱣ ᱟᱠᱟᱱᱟᱭ᱾ ᱟᱨ ᱛᱮᱦᱮᱧ ᱡᱩᱫᱤ ᱡᱟᱦᱟᱸᱭ ᱢᱟᱹᱡᱷᱤ ᱟᱹᱨᱤ ᱥᱤᱥᱴᱮᱢ ᱨᱮ ᱵᱟᱭ ᱛᱟᱦᱮᱱᱟ, ᱢᱟᱹᱡᱷᱤ ᱦᱚᱯᱚᱱ ᱞᱮᱠᱟᱛᱮ ᱵᱟᱭ ᱛᱟᱦᱮᱱᱟ, ᱵᱟᱝ ᱢᱟᱹᱡᱷᱤ ᱟᱹᱨᱤ ᱥᱤᱥᱴᱮᱢ ᱛᱮ ᱛᱚᱞ ᱩᱨᱤᱡ ᱵᱟᱭ ᱛᱟᱦᱮᱱᱟᱭ, ᱩᱱᱤᱭᱟᱜ ᱵᱤᱪᱟᱹᱨ ᱫᱚ ᱪᱮᱫ ᱞᱮᱠᱟ? ᱢᱟᱹᱡᱷᱤ ᱟᱹᱨᱤ ᱥᱤᱥᱴᱮᱢ ᱛᱮ ᱟᱫᱚᱜ ᱦᱩᱭᱩᱜᱼᱟ? ᱯᱷᱚᱨ ᱮᱠᱡᱟᱢᱯᱚᱞ, ᱤᱧ ᱫᱚ ᱡᱩᱫᱤᱧ ᱞᱟᱹᱭᱟ ᱵᱚᱱᱟ, ᱢᱤᱫᱴᱟᱝ ᱪᱷᱟᱹᱛᱤᱠ ᱡᱟᱹᱛᱤ ᱥᱟᱶ ᱟᱵᱚ ᱡᱩᱫᱤ ᱵᱚᱱ ᱠᱟᱹᱭᱡᱟᱹ ᱠᱷᱟᱹᱯᱟᱹᱨᱤᱜᱼᱟ ᱥᱮᱵᱚᱱ ᱫᱟᱞ ᱫᱟᱯᱟᱞᱚᱜᱼᱟ, ᱱᱚᱣᱟ ᱵᱤᱪᱟᱹᱨ ᱠᱤ ᱟᱫᱚ? ᱢᱟᱹᱡᱷᱤ ᱟᱹᱨᱤ ᱥᱤᱥᱴᱮᱢ ᱛᱮ ᱥᱚᱢᱵᱷᱚᱵ ᱠᱟᱱᱟ? ᱪᱮᱫᱟᱜ ᱥᱮ ᱛᱮᱦᱮᱧ ᱢᱤᱫᱴᱟᱝ ᱢᱟᱹᱡᱷᱤ ᱦᱚᱯᱚᱱ ᱥᱟᱶ ᱟᱨ ᱢᱤᱫᱴᱟᱝ ᱢᱟᱹᱡᱷᱤ ᱦᱚᱯᱚᱱ ᱡᱩᱫᱤ ᱠᱷᱟᱹᱯᱟᱹᱨᱤᱜᱼᱟᱭ, ᱚᱱᱟ ᱨᱮᱱᱟᱜ ᱵᱤᱪᱟᱹᱨ ᱟᱪᱟᱨ ᱫᱚ ᱯᱟᱞᱮᱱ ᱢᱟᱹᱡᱷᱤ ᱟᱹᱨᱤ ᱥᱤᱥᱴᱮᱢ ᱛᱟᱞᱟ ᱛᱮᱜᱮ ᱦᱩᱭ ᱫᱟᱲᱮᱭᱟᱜᱼᱟ᱾ ᱢᱮᱱᱠᱷᱟᱱ ᱢᱤᱫᱴᱟᱝ ᱢᱟᱹᱡᱷᱤ ᱦᱚᱯᱚᱱ ᱡᱩᱫᱤ ᱢᱟᱹᱡᱷᱤ ᱟᱹᱨᱤ ᱛᱟᱹᱨᱤ ᱨᱮ ᱢᱮᱱᱟᱭᱟ ᱟᱨ ᱢᱤᱫᱴᱟᱝ ᱢᱟᱹᱡᱷᱤ ᱦᱚᱯᱚᱱ ᱡᱩᱫᱤ ᱢᱟᱹᱡᱷᱤ ᱟᱹᱨᱤ ᱛᱟᱹᱨᱤ ᱨᱮ ᱵᱟᱭ ᱛᱟᱦᱮᱱᱟᱭ, ᱛᱟᱦᱚᱞᱮ ᱚᱱᱟ ᱵᱤᱪᱟᱹᱨ ᱫᱚ ᱪᱮᱫ ᱞᱮᱠᱟ ᱠᱟᱛᱮᱫ ᱛᱮᱦᱮᱧ ᱥᱟᱱᱛᱟᱲ ᱥᱟᱶᱛᱟ ᱨᱮᱱᱟᱜ ᱵᱤᱪᱟᱹᱨ ᱟᱹᱨᱤ ᱥᱮ ᱵᱤᱪᱟᱹᱨ ᱵᱮᱵᱚᱥᱛᱷᱟ ᱞᱮᱠᱟᱛᱮ ᱦᱩᱭᱩᱜᱼᱟ? ᱱᱚᱣᱟ ᱫᱚ ᱟᱯᱮ ᱫᱤᱥᱚᱢ ᱦᱚᱲ ᱠᱚᱜᱮ ᱵᱤᱪᱟᱹᱨ ᱛᱟᱵᱚᱱ ᱯᱮ᱾ ᱛᱮᱦᱮᱧ ᱡᱤᱭᱟ ᱦᱮᱢᱵᱨᱚᱢ ᱥᱮ ᱡᱤᱭᱟ ᱧᱩᱛᱩᱢ ᱥᱮ ᱥᱮᱢᱚᱞᱤ ᱧᱩᱛᱩᱢ ᱛᱟᱞᱟᱛᱮ ᱡᱟᱦᱟᱸ ᱞᱮᱠᱟ ᱩᱱᱤ ᱢᱤᱫᱴᱟᱝ ᱥᱟᱱᱛᱟᱲ ᱵᱮᱜᱚᱨ ᱮᱴᱟᱜ ᱡᱟᱹᱛᱤ ᱨᱤᱱᱤᱡ ᱦᱚᱲᱮ ᱩᱯᱨᱩᱢᱚᱜ ᱠᱟᱱᱟᱭ, ᱴᱷᱤᱠ ᱚᱱᱠᱟ ᱜᱮ ᱫᱚ ᱛᱮᱦᱮᱧ ᱞᱩᱲᱩ ᱜᱟᱹᱭ ᱦᱚᱸ ᱥᱟᱱᱛᱟᱲ ᱡᱟᱹᱛᱤ ᱵᱮᱜᱚᱨ ᱮᱴᱟᱜ ᱡᱟᱹᱛᱤ ᱨᱤᱱᱤᱡ ᱦᱚᱲ ᱞᱮᱠᱟᱭ ᱩᱯᱨᱩᱢᱚᱜ ᱠᱟᱱᱟᱭ᱾ ᱟᱨ ᱱᱚᱣᱟ ᱤᱫᱤ ᱠᱟᱛᱮᱫ ᱱᱤᱛᱚᱜ ᱡᱟᱦᱟᱸ ᱞᱮᱠᱟ ᱚᱸᱰᱮ ᱞᱩᱲᱩ ᱜᱟᱹᱭ ᱦᱚᱸ ᱠᱩᱠᱞᱤ ᱨᱟᱠᱟᱵ ᱟᱠᱟᱫᱟ ᱟᱨ ᱵᱟᱝ ᱮᱴᱟᱜ ᱮᱴᱟᱜ ᱨᱳᱥᱴᱟᱨ ᱵᱚᱭᱦᱟ ᱠᱚᱦᱚᱸ ᱠᱩᱠᱞᱤ ᱠᱚ ᱨᱟᱠᱟᱵ ᱟᱠᱟᱫᱟ ᱠᱚ ᱡᱮ ᱛᱮᱦᱮᱧ ᱟᱢ ᱥᱟᱱᱛᱟᱲ ᱥᱟᱶᱛᱟᱢ ᱞᱮᱵᱮᱫ ᱯᱟᱨᱚᱢ ᱠᱮᱫᱟ ᱪᱮᱫᱟᱜ? ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱮᱵᱮᱫ ᱞᱚᱴᱚᱢ ᱠᱟᱛᱮ ᱯᱩᱞᱤᱥ ᱯᱨᱚᱥᱟᱥᱚᱱ ᱴᱷᱮᱱᱮᱢ ᱪᱟᱞᱟᱣᱱᱟ ᱪᱮᱫᱟᱜ? ᱱᱚᱣᱟ ᱠᱩᱠᱞᱤ ᱥᱮ ᱱᱚᱣᱟ ᱠᱚ ᱠᱩᱠᱞᱤ ᱫᱚᱦᱚ ᱞᱟᱦᱟᱨᱮ ᱡᱟᱦᱟᱸᱭ ᱠᱚ ᱵᱚᱭᱦᱟ ᱛᱮᱦᱮᱧ ᱟᱯᱮ ᱱᱚᱣᱟ ᱢᱟᱹᱡᱷᱤ ᱟᱹᱨᱤ ᱥᱤᱥᱴᱮᱢ ᱤᱫᱤ ᱠᱟᱛᱮ ᱠᱩᱠᱞᱤ ᱯᱮ ᱫᱚᱦᱚ ᱟᱠᱟᱫᱟ, ᱢᱟᱹᱡᱷᱤ ᱟᱹᱨᱤ ᱥᱤᱥᱴᱮᱢ ᱨᱮᱱᱟᱜ ᱵᱤᱪᱟᱹᱨ ᱟᱪᱟᱨ ᱤᱫᱤ ᱠᱟᱛᱮ ᱡᱟᱦᱟᱸᱭ ᱠᱩᱠᱞᱤ ᱯᱮ ᱫᱚᱦᱚ ᱟᱠᱟᱫᱟ, ᱱᱩᱠᱩ ᱠᱚᱴᱷᱮᱱ ᱢᱤᱫᱴᱟᱝ ᱜᱮ ᱟᱨᱫᱟᱥ ᱛᱟᱦᱮᱱ ᱠᱟᱱ ᱛᱤᱧᱟ, ᱟᱯᱮ ᱥᱟᱱᱟᱢ ᱠᱚᱜᱮ ᱛᱮ ᱠᱩᱠᱞᱤ ᱨᱟᱠᱟᱵ ᱯᱮ᱾ ᱛᱮᱦᱮᱧ ᱞᱩᱲᱩ ᱜᱟᱹᱭ ᱟᱭᱟᱜ ᱡᱟᱦᱟᱸ ᱧᱩᱛᱩᱢ ᱠᱟᱱ ᱛᱟᱭᱟ, ᱱᱚᱣᱟ ᱧᱩᱛᱩᱢ ᱠᱷᱚᱱᱟᱜ ᱡᱟᱦᱟᱸ ᱞᱮᱠᱟ ᱛᱮᱦᱮᱧ ᱟᱭᱰᱮᱱᱴᱤᱯᱷᱟᱭᱚᱜ ᱠᱟᱱᱟᱭ, ᱟᱫᱚ ᱠᱤ ᱛᱮᱦᱮᱧ ᱩᱱᱤ ᱫᱚ ᱥᱟᱱᱛᱟᱲ ᱠᱟᱱᱟᱭ? ᱡᱩᱫᱤ ᱥᱟᱱᱛᱟᱲ ᱵᱟᱝ ᱠᱟᱱ ᱠᱷᱟᱱᱮ, ᱛᱟᱦᱚᱞᱮ ᱛᱮᱦᱮᱧ ᱩᱱᱤ ᱦᱚᱸ, ᱢᱟᱱᱮ ᱞᱩᱲᱩ ᱜᱟᱹᱭ ᱦᱚᱸ ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱥᱤᱥᱴᱮᱢ ᱤᱫᱤ ᱠᱟᱛᱮ, ᱢᱟᱹᱡᱷᱤ ᱟᱹᱨᱤᱭᱟᱜ ᱞᱟᱭᱼᱞᱟᱠᱪᱟᱨ ᱟᱹᱨᱤᱪᱟᱹᱞᱤ ᱤᱫᱤ ᱠᱟᱛᱮ ᱠᱩᱠᱞᱤ ᱨᱟᱠᱟᱵ ᱫᱚ ᱯᱟᱞᱮᱱ ᱡᱚᱛᱷᱟᱛ ᱵᱟᱝ ᱦᱩᱭ ᱠᱟᱱ ᱛᱟᱭ ᱞᱮᱠᱟᱛᱮ ᱤᱧᱤᱧ ᱢᱚᱱᱮᱭᱟ᱾ ᱟᱨ ᱡᱩᱫᱤ ᱥᱟᱱᱛᱟᱲ ᱠᱟᱱ ᱠᱷᱟᱱᱮ, ᱛᱟᱦᱚᱞᱮ ᱛᱮᱦᱮᱧ ᱩᱱᱤ ᱢᱟᱹᱡᱷᱤ ᱟᱹᱨᱤ ᱥᱤᱥᱴᱮᱢ ᱨᱮᱱᱟᱜ ᱵᱟᱝ ᱢᱟᱹᱡᱷᱤ ᱦᱚᱯᱚᱱ ᱞᱮᱠᱟᱛᱮ ᱩᱱᱤᱭᱟᱜ ᱠᱩᱠᱞᱤ ᱨᱟᱠᱟᱵ ᱫᱚ ᱯᱟᱞᱮᱱ ᱡᱚᱛᱷᱟᱛᱚᱜ ᱛᱟᱭᱟ᱾ ᱛᱚ ᱢᱮᱱᱠᱷᱟᱱ ᱱᱤᱛᱚᱜ ᱱᱚᱣᱟ ᱜᱮ ᱠᱩᱠᱞᱤ ᱛᱟᱦᱮᱸᱭᱮᱱᱟ, ᱛᱮᱦᱮᱧ ᱡᱟᱦᱟᱸᱭ ᱠᱚ ᱢᱟᱹᱡᱷᱤ ᱟᱹᱨᱤ ᱥᱤᱥᱴᱮᱢ ᱞᱮᱵᱮᱫ ᱞᱚᱴᱚᱢ ᱥᱮ ᱢᱟᱹᱡᱷᱤ ᱟᱹᱨᱤ ᱥᱤᱥᱴᱮᱢ ᱞᱮᱵᱮᱫ ᱯᱟᱨᱚᱢ ᱠᱟᱛᱮ ᱛᱮᱦᱮᱧ ᱡᱤᱭᱟ ᱦᱮᱢᱵᱨᱚᱢ ᱡᱟᱦᱟᱸ ᱞᱮᱠᱟ ᱯᱩᱞᱤᱥ ᱯᱨᱚᱥᱟᱥᱚᱱ ᱨᱮ ᱪᱟᱞᱟᱣ ᱟᱠᱟᱱᱟᱭ, ᱱᱚᱣᱟ ᱤᱫᱤ ᱠᱟᱛᱮ ᱡᱟᱦᱟᱸᱭ ᱠᱚ ᱠᱩᱠᱞᱤ ᱯᱮ ᱨᱟᱠᱟᱵ ᱟᱠᱟᱫ ᱛᱟᱵᱚᱱᱟ, ᱱᱚᱣᱟ ᱟᱭᱰᱮᱱᱴᱤᱯᱷᱟᱭ ᱦᱚᱸ ᱡᱟᱦᱟᱸ ᱞᱮᱠᱟ ᱛᱮᱦᱮᱧ ᱧᱩᱛᱩᱢ ᱫᱷᱩᱨᱤᱭᱟᱹ ᱡᱟᱦᱟᱸ ᱞᱮᱠᱟ ᱯᱮ ᱟᱭᱰᱮᱱᱴᱤᱯᱷᱟᱭ ᱟᱠᱟᱫ ᱛᱟᱵᱚᱱᱟ, ᱛᱮᱦᱮᱧ ᱢᱤᱫᱴᱟᱝ ᱦᱚᱲᱟᱜ ᱧᱩᱛᱩᱢ ᱡᱩᱫᱤ ᱥᱟᱱᱛᱟᱲ ᱞᱮᱠᱟ ᱦᱩᱭᱩᱜᱼᱟ, ᱛᱚ ᱩᱱᱤᱜᱮ ᱥᱟᱱᱛᱟᱲ ᱥᱟᱶᱛᱟ ᱨᱮᱱᱟᱜ ᱜᱮᱭᱟᱱ ᱵᱟᱝ ᱟᱹᱨᱤᱪᱟᱹᱞᱤ ᱤᱫᱤ ᱠᱟᱛᱮ ᱵᱟᱝ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱤᱫᱤ ᱠᱟᱛᱮ ᱞᱟᱹᱭ ᱫᱟᱲᱮᱭᱟᱜᱼᱟ᱾ ᱱᱤᱝᱠᱟᱹᱱᱟᱜ ᱠᱟᱛᱷᱟ ᱡᱟᱦᱟᱸ ᱞᱮᱠᱟ ᱛᱮᱦᱮᱧ ᱠᱩᱠᱞᱤ ᱯᱮ ᱨᱟᱠᱟᱵ ᱟᱠᱟᱫ ᱛᱟᱵᱚᱱᱟ, ᱚᱱᱠᱟ ᱜᱮ ᱛᱮᱦᱮᱧ ᱤᱧ ᱦᱚᱸ ᱱᱚᱣᱟ ᱠᱩᱠᱞᱤᱧ ᱨᱟᱠᱟᱵ ᱫᱟᱲᱮᱭᱟᱜᱼᱟ ᱡᱮ ᱛᱮᱦᱮᱧ ᱡᱟᱦᱟᱸᱭᱟᱜ ᱥᱟᱱᱛᱟᱲ ᱞᱮᱠᱟ ᱧᱩᱛᱩᱢ ᱵᱟᱝ ᱠᱟᱱ ᱛᱟᱭᱟ, ᱢᱮᱱᱠᱷᱟᱱ ᱩᱱᱤ ᱥᱟᱱᱛᱟᱲ ᱥᱟᱶᱛᱟ ᱤᱫᱤ ᱠᱟᱛᱮ ᱪᱮᱫᱟᱜ ᱮ ᱞᱟᱹᱭ ᱮᱫᱟᱭ? ᱱᱤᱭᱟᱹ ᱦᱚᱸ ᱛᱮᱦᱮᱧ ᱠᱩᱠᱞᱤ ᱨᱟᱠᱟᱵ ᱠᱟᱱᱟ᱾ ᱪᱮᱫᱟᱜ ᱥᱮ ᱛᱮᱦᱮᱧ ᱡᱟᱦᱟᱸᱭ ᱠᱷᱩᱫ ᱠᱷᱨᱤᱥᱴᱟᱱ ᱞᱮᱠᱟ ᱡᱟᱦᱟᱸᱭᱟᱜ ᱧᱩᱛᱩᱢ ᱛᱟᱭ, ᱢᱟᱱᱮ ᱮᱴᱟᱜ ᱡᱟᱹᱛ ᱨᱮᱱ ᱦᱚᱲ ᱦᱩᱭ ᱠᱟᱛᱮ ᱛᱮᱦᱮᱧ ᱥᱟᱱᱛᱟᱲ ᱡᱟᱹᱛᱤᱭᱟᱜ ᱛᱮ ᱛᱩᱞᱟᱹ ᱡᱚᱠᱷᱟᱭᱮᱫᱟᱭ᱾ ᱛᱮᱦᱮᱧ ᱱᱚᱣᱟ ᱦᱚᱸ ᱢᱤᱫ ᱢᱟᱨᱟᱝ ᱠᱩᱠᱞᱤ ᱤᱧ ᱯᱟᱦᱴᱟ ᱠᱷᱚᱱᱟᱜ ᱛᱟᱦᱮᱱ ᱠᱟᱱᱟ᱾ ᱛᱚ ᱢᱮᱱᱠᱷᱟᱱ ᱛᱤᱱᱟᱹᱜ ᱴᱟ ᱥᱟᱹᱨᱤᱭᱟ ᱵᱟᱝ ᱥᱟᱹᱨᱤᱭᱟ ᱱᱚᱣᱟ ᱫᱚ ᱤᱧ ᱵᱟᱹᱧ ᱵᱟᱲᱟᱭᱟ᱾ ᱟᱨ ᱟᱫᱚ ᱛᱮᱦᱮᱧ ᱞᱩᱲᱩ ᱜᱟᱹᱭ ᱠᱷᱨᱤᱥᱴᱟᱱ ᱠᱟᱱᱟᱭ ᱥᱮ ᱵᱟᱝ ᱠᱟᱱᱟᱭ ᱱᱚᱣᱟ ᱫᱚ ᱤᱧ ᱦᱚᱸ ᱟᱫᱚ ᱵᱟᱹᱧ ᱵᱟᱲᱟᱭᱟ᱾ ᱢᱮᱱᱠᱷᱟᱱ ᱟᱭᱟᱜ ᱧᱩᱛᱩᱢ ᱛᱟᱞᱟᱛᱮ ᱤᱧ ᱫᱚᱧ ᱟᱭᱰᱮᱱᱴᱤᱯᱷᱟᱭ ᱠᱟᱱᱟ, ᱪᱮᱫᱟᱜ ᱥᱮ ᱟᱡ ᱡᱟᱦᱟᱸ ᱞᱮᱠᱟ ᱛᱮᱦᱮᱧ ᱟᱭᱰᱮᱱᱴᱤᱯᱷᱟᱭ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚᱦᱚᱸ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱡᱟᱦᱟᱸ ᱞᱮᱠᱟ ᱧᱩᱛᱩᱢ ᱢᱮᱱᱛᱮ ᱟᱭᱰᱮᱱᱴᱤᱯᱷᱟᱭ ᱦᱩᱭᱮᱱᱟ, ᱱᱚᱣᱟ ᱤᱫᱤ ᱠᱟᱛᱮ ᱦᱚᱸ ᱟᱯᱮ ᱛᱩᱞᱟᱹ ᱡᱚᱠᱷᱟ ᱠᱟᱛᱮ ᱧᱮᱞ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱤᱝᱠᱟᱱᱟᱜ ᱟᱨᱦᱚᱸ ᱱᱟᱯᱟᱭ ᱱᱟᱯᱟᱭ ᱵᱷᱤᱰᱤᱭᱳ ᱠᱚ ᱧᱟᱢ ᱞᱟᱹᱜᱤᱫ ᱛᱮᱠᱷᱟᱱ ᱟᱞᱮᱭᱟᱜ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾